ᱳᱢ ᱥᱟᱱᱛᱤ᱾ 27/2/2023, ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱜᱮᱭᱟᱱ ᱜᱩᱱ ᱨᱤᱱᱤᱡ ᱫᱟᱨᱦᱟ, ᱫᱩᱞᱟᱹᱲ ᱨᱤᱱᱤᱡ ᱫᱟᱨᱦᱟ, ᱡᱤᱣᱤ ᱟᱯᱟᱛ ᱟᱡ ᱨᱮᱱ ᱡᱤᱣᱤ ᱜᱤᱫᱟᱹᱨ ᱠᱚᱭ ᱵᱤᱱᱛᱤ ᱟᱠᱚ ᱠᱟᱱᱟ᱾ ᱫᱩᱞᱟᱹᱲ ᱵᱮᱴᱟ, ᱵᱟᱵᱟᱭ ᱦᱮᱡ ᱟᱠᱟᱱᱟ ᱵᱮᱦᱚᱫ ᱥᱤᱨᱡᱚᱱ ᱨᱮᱱᱟᱜ ᱥᱮᱵᱟ ᱞᱟᱹᱜᱤᱫ᱾ ᱵᱟᱵᱟᱭ ᱦᱮᱡ ᱟᱠᱟᱱᱟ ᱵᱮᱦᱚᱫ ᱥᱤᱨᱡᱚᱱ ᱨᱮᱱᱟᱜ ᱥᱮᱵᱟ ᱞᱟᱹᱜᱤᱫ᱾ ᱱᱚᱨᱚᱠ ᱫᱚ ᱥᱚᱨᱚᱠ ᱵᱮᱱᱟᱣ ᱞᱟᱹᱜᱤᱫ᱾ ᱱᱚᱣᱟ ᱥᱮᱵᱟ ᱫᱚ ᱠᱚᱞᱚᱯ ᱠᱚᱞᱚᱯ ᱵᱟᱵᱟ ᱜᱮᱭ ᱠᱚᱨᱟᱣ ᱟᱹᱜᱩᱭᱮᱫᱼᱟ᱾ ᱱᱚᱣᱟ ᱥᱮᱵᱟ ᱫᱚ ᱟᱨ ᱡᱟᱦᱟᱸᱭ ᱵᱟᱠᱚ ᱠᱚᱨᱟᱣ ᱫᱟᱲᱮᱭᱟᱜᱼᱟ᱾ ᱱᱚᱣᱟ ᱥᱮᱵᱟ ᱫᱚ ᱡᱤᱣᱤ ᱟᱯᱟᱛᱟᱜ ᱜᱮ ᱠᱟᱹᱢᱤ ᱦᱚᱨᱟ ᱠᱟᱱᱟ᱾ ᱫᱩᱞᱟᱹᱲ ᱵᱮᱴᱟ, ᱵᱟᱵᱟᱭ ᱦᱮᱡ ᱟᱠᱟᱱᱟ ᱵᱮᱦᱚᱫ ᱥᱤᱨᱡᱚᱱ ᱨᱮᱱᱟᱜ ᱥᱮᱵᱟ ᱞᱟᱹᱜᱤᱫ᱾ ᱱᱚᱨᱚᱠ ᱫᱚ ᱥᱚᱨᱚᱠ ᱵᱮᱱᱟᱣ ᱞᱟᱹᱜᱤᱫ᱾ ᱱᱚᱣᱟ ᱥᱮᱵᱟ ᱫᱚ ᱠᱚᱞᱯᱚ ᱠᱚᱞᱯᱚ ᱵᱟᱵᱟ ᱜᱮᱭ ᱠᱚᱨᱟᱣ ᱟᱹᱜᱩᱭᱮᱫᱼᱟ᱾ ᱠᱩᱠᱞᱤ, ᱥᱟᱹᱜᱩᱱ ᱡᱩᱜᱽ ᱨᱮᱱᱟᱜ ᱚᱠᱟᱴᱟᱜ ᱨᱟᱭᱨᱤᱛ ᱜᱚᱴᱟ ᱠᱚᱞᱯᱚ ᱠᱷᱚᱱᱟᱜ ᱦᱚᱸ ᱵᱷᱮᱜᱟᱨ ᱜᱮᱭᱟ? ᱥᱟᱹᱜᱩᱱ ᱡᱩᱜᱽ ᱨᱮᱱᱟᱜ ᱚᱠᱟᱴᱟᱜ ᱨᱟᱭᱨᱤᱛ ᱜᱚᱴᱟ ᱠᱚᱞᱯᱚ ᱠᱷᱚᱱᱟᱜ ᱦᱚᱸ ᱵᱷᱮᱜᱟᱨ ᱜᱮᱭᱟ? ᱛᱮᱞᱟ, ᱵᱟᱵᱟᱭ ᱞᱟᱹᱭ ᱠᱟᱜᱼᱟ, ᱜᱚᱴᱟ ᱠᱚᱞᱯᱚ ᱨᱮ ᱜᱤᱫᱟᱹᱨ ᱠᱚ ᱵᱟᱵᱟ ᱠᱚ ᱡᱚᱦᱟᱨᱟᱭᱟ᱾ ᱜᱚᱴᱟ ᱠᱚᱞᱯᱚ ᱨᱮ ᱜᱤᱫᱟᱹᱨ ᱠᱚ ᱪᱮᱫ ᱠᱚ ᱪᱤᱠᱟᱹᱭᱟ? ᱵᱟᱵᱟ ᱠᱚ ᱡᱚᱦᱟᱨᱟᱭᱟ᱾ ᱢᱮᱱᱠᱷᱟᱱ ᱥᱟᱹᱜᱩᱱ ᱡᱩᱜᱽ ᱨᱮᱫᱚ ᱵᱟᱵᱟ ᱜᱤᱫᱽᱨᱟᱹ ᱠᱚᱭ ᱡᱚᱦᱟᱨ ᱟᱠᱚᱣᱟ᱾ ᱛᱤᱱᱟᱹᱜ ᱢᱟᱨᱟᱝ ᱥᱚᱨᱮᱥᱟᱱ ᱠᱟᱛᱷᱟ, ᱛᱤᱱᱟᱹᱜ ᱢᱟᱨᱟᱝ ᱜᱩᱱᱟᱱ ᱠᱟᱛᱷᱟ᱾ ᱥᱟᱹᱜᱩᱱ ᱡᱩᱜᱽ ᱨᱮᱫᱚ, ᱥᱟᱹᱜᱩᱱ ᱡᱩᱜᱽ ᱨᱮ ᱡᱤᱣᱤ ᱠᱚ ᱡᱟᱱᱟᱢ ᱞᱮᱱᱟ, ᱡᱷᱚᱛᱚ ᱜᱮᱵᱚᱱ ᱵᱟᱰᱟᱭᱟ᱾ ᱢᱮᱱᱠᱷᱟᱱ ᱥᱟᱹᱜᱩᱱ ᱡᱩᱜᱽ ᱨᱮᱫᱚ ᱵᱟᱵᱟ ᱜᱤᱫᱽᱨᱟᱹ ᱠᱚᱭ ᱡᱚᱦᱟᱨ ᱟᱠᱚᱣᱟ᱾ ᱵᱟᱵᱟᱭ ᱞᱟᱹᱭᱟ, ᱤᱧ ᱟᱯᱮ ᱧᱟᱢ ᱨᱩᱣᱟᱹᱲ ᱜᱤᱫᱟᱹᱨ ᱠᱚᱣᱟᱜ ᱥᱮᱵᱟ ᱨᱮᱧ ᱥᱚᱦᱚᱨ ᱥᱮᱴᱮᱨ ᱟᱠᱟᱱᱟ᱾ ᱛᱚ ᱟᱯᱮ ᱜᱤᱫᱟᱹᱨ ᱠᱚ ᱢᱟᱨᱟᱝ ᱜᱮᱯᱮ ᱦᱩᱭ ᱮᱱᱟ ᱥᱮ? ᱢᱟᱨᱟᱝ ᱮᱱᱟ ᱥᱮ ᱯᱮ? ᱵᱟᱵᱟ ᱠᱚᱞᱯᱚ ᱛᱟᱭᱚᱢ ᱜᱤᱫᱟᱹᱨ ᱠᱚᱴᱷᱮᱱ ᱮ ᱦᱤᱡᱩᱜᱼᱟ᱾ ᱛᱤᱥᱚᱜ ᱦᱤᱡᱩᱜᱼᱟ? ᱠᱚᱞᱯᱚ ᱛᱟᱭᱚᱢ᱾ ᱯᱚᱱᱭᱟ ᱡᱩᱜᱽ ᱨᱮ ᱢᱤᱫᱴᱟᱝ ᱠᱚᱞᱯᱚ᱾ 60 ᱥᱮᱠᱮᱱᱰ, 1 ᱢᱤᱱᱤᱴ, 12 ᱜᱷᱚᱱᱴᱟ, ᱢᱤᱫ ᱫᱤᱱ, 24 ᱜᱷᱚᱱᱴᱟ, ᱥᱤᱧ ᱧᱤᱫᱟᱹ, 7 ᱫᱤᱱ, ᱢᱤᱫ ᱥᱚᱯᱛᱟᱦᱚ, 30 ᱫᱤᱱ, ᱢᱤᱫ ᱢᱟᱥ, 12 ᱢᱟᱥ, ᱢᱤᱫ ᱥᱮᱨᱢᱟ, 1250 ᱥᱮᱨᱢᱟ, ᱢᱤᱫ ᱡᱩᱜᱽ, ᱯᱚᱱᱭᱟ ᱡᱩᱜᱽ, 5000 ᱥᱮᱨᱢᱟ, ᱢᱤᱫ ᱠᱚᱞᱯᱚ᱾ ᱵᱟᱵᱟ ᱠᱚᱞᱯᱚ ᱛᱟᱭᱚᱢ ᱜᱤᱫᱟᱹᱨ ᱠᱚᱴᱷᱮᱱᱮ ᱦᱤᱡᱩᱜᱼᱟ᱾ ᱜᱚᱴᱟ ᱥᱤᱨᱡᱚᱱ ᱨᱮᱱᱟᱜ ᱡᱚᱸᱫᱽᱨᱟ ᱠᱚ ᱯᱷᱟᱨᱪᱟ ᱠᱟᱛᱮ ᱱᱚᱨᱚᱠ ᱫᱚ ᱥᱚᱨᱚᱠ ᱮ ᱵᱮᱱᱟᱣᱟ᱾ ᱵᱟᱵᱟ ᱞᱮᱠᱟᱱ ᱵᱤᱱᱜᱟᱨ ᱵᱤᱱ ᱜᱚᱨᱚᱵᱤᱭᱟᱹ ᱟᱨ ᱚᱠᱚᱭ ᱦᱚᱸ ᱵᱟᱝ ᱠᱚ ᱦᱩᱭ ᱫᱟᱲᱮᱭᱟᱜᱼᱟ᱾ ᱵᱟᱵᱟ ᱫᱚ ᱟᱡ ᱨᱮᱱ ᱞᱟᱸᱜᱟ ᱟᱠᱟᱱ ᱜᱤᱫᱟᱹᱨ ᱠᱚᱣᱟᱜ ᱛᱤ ᱡᱟᱸᱜᱟᱭ ᱤᱥᱠᱤᱨ ᱠᱟᱜ ᱛᱟᱠᱚᱣᱟ᱾ ᱵᱟᱦ, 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 ᱵᱟᱦ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ᱾ ᱡᱤᱣᱤ ᱜᱤᱫᱟᱹᱨ ᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ, ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱩᱭᱞᱩ, ᱦᱚᱲᱢᱚ ᱜᱚᱨᱚᱵ ᱵᱟᱹᱜᱤ ᱢᱮ᱾ ᱟᱢ ᱠᱷᱚᱱᱟᱜ ᱢᱟᱨᱟᱝ ᱠᱚ ᱢᱟᱲᱟᱝ ᱠᱚᱢ᱾ ᱵᱟᱵᱟ ᱥᱚᱢᱟᱱ ᱵᱤᱱ ᱜᱟᱨ ᱵᱮᱱᱟᱣ ᱢᱮ, ᱵᱤᱱ ᱜᱚᱨᱚᱵᱤᱭᱟᱹ ᱵᱮᱱᱟᱣ ᱦᱩᱭᱩᱜ ᱛᱟᱢᱟ᱾ ᱵᱟᱵᱟ ᱥᱚᱢᱟᱱ ᱵᱤᱱ ᱜᱟᱨ, ᱵᱤᱱ ᱜᱚᱨᱚᱵᱤᱭᱟᱹ ᱵᱮᱱᱟᱣ ᱦᱩᱭᱩᱜ ᱛᱟᱢᱟ᱾ ᱦᱚᱲᱢᱚ ᱜᱚᱨᱚᱵ ᱵᱟᱹᱜᱤ ᱢᱮ, ᱟᱢ ᱠᱷᱚᱱᱟᱜ ᱢᱟᱨᱟᱝ ᱠᱚ ᱢᱟᱲᱟᱝ ᱠᱚᱢ, ᱵᱟᱵᱟ ᱥᱚᱢᱟᱱ ᱵᱤᱱ ᱜᱟᱨ, ᱵᱤᱱ ᱜᱚᱨᱚᱵᱤᱭᱟᱹ ᱵᱮᱱᱟᱣ ᱦᱩᱭᱩᱜ ᱛᱟᱢᱟ᱾ ᱫᱚᱥᱟᱨ, ᱯᱩᱭᱞᱩ ᱟᱯᱱᱟᱨᱟᱜ ᱚᱲᱟᱜ ᱥᱚᱝᱥᱟᱨ ᱠᱚ ᱯᱚᱨᱟᱭᱱᱤ ᱵᱟᱦᱟ ᱥᱚᱢᱟᱱ ᱵᱮᱱᱟᱣ ᱢᱮ᱾ ᱚᱲᱟᱜ ᱨᱮ ᱛᱟᱦᱮᱱ ᱛᱩᱞᱩᱡ ᱵᱩᱫᱽᱫᱷᱤ ᱠᱷᱚᱱᱟᱜ ᱢᱟᱨᱮ ᱫᱩᱱᱤᱭᱟᱹ ᱨᱮᱱᱟᱜ ᱠᱚ ᱥᱚᱱᱭᱟᱥ ᱥᱮ ᱵᱷᱮᱜᱟᱨ ᱠᱟᱜ ᱦᱩᱭᱩᱜᱼᱟ᱾ ᱯᱩᱭᱞᱩ ᱟᱯᱱᱟᱨᱟᱜ ᱚᱲᱟᱜ ᱥᱚᱝᱥᱟᱨ ᱠᱚ ᱯᱚᱨᱟᱭᱱᱤ ᱵᱟᱦᱟ ᱥᱚᱢᱟᱱ ᱵᱮᱱᱟᱣ ᱢᱮ᱾ ᱚᱲᱟᱜ ᱨᱮ ᱛᱟᱦᱮᱱ ᱛᱩᱞᱩᱡ ᱵᱩᱫᱽᱫᱷᱤ ᱠᱷᱚᱱᱟᱜ ᱢᱟᱨᱮ ᱫᱩᱱᱤᱭᱟᱹ ᱨᱮᱱᱟᱜ ᱠᱚ ᱥᱚᱱᱱᱭᱟᱥ ᱥᱮ ᱵᱷᱮᱜᱟᱨ ᱠᱟᱜ ᱦᱩᱭᱩᱜᱼᱟ᱾ ᱛᱷᱩᱢ, ᱥᱟᱹᱜᱟᱹᱭ ᱨᱮ ᱠᱩᱥᱤ ᱨᱩᱯᱤ ᱥᱟᱨᱪᱟᱛᱟ ᱠᱚ ᱟᱫᱮᱨ ᱠᱟᱛᱮ ᱡᱚᱛᱷᱟᱛ ᱨᱟᱣᱟᱞ ᱟᱨ ᱠᱩᱥᱤ ᱨᱮ ᱛᱟᱦᱮᱱ ᱟᱹᱱᱤᱡ ᱥᱟᱨᱪᱟ ᱯᱩᱨᱟᱹ ᱥᱟᱹᱛ ᱵᱷᱟᱹᱵᱤᱜ ᱢᱮ᱾ ᱥᱟᱹᱜᱟᱹᱭ ᱨᱮ ᱠᱩᱥᱤ ᱨᱩᱯᱤ ᱥᱟᱨᱪᱟᱛᱟ ᱠᱚ ᱟᱫᱮᱨ ᱠᱟᱛᱮ ᱡᱚᱛᱷᱟᱛ ᱨᱟᱣᱟᱞ ᱟᱨ ᱠᱩᱥᱤ ᱨᱮ ᱛᱟᱦᱮᱱ ᱟᱹᱱᱤᱡ ᱥᱟᱨᱪᱟ ᱯᱩᱨᱟᱹ ᱥᱟᱹᱛ ᱵᱷᱟᱹᱵᱤᱜ ᱢᱮ᱾ ᱥᱟᱨᱟᱫᱤᱱ ᱨᱮ ᱵᱷᱮᱜᱟᱨ ᱵᱷᱮᱜᱟᱨ ᱡᱤᱣᱤ ᱠᱚ ᱥᱟᱶ ᱛᱚᱯᱚᱞ ᱦᱩᱭᱩᱜᱼᱟ᱾ ᱚᱱᱟᱨᱮ ᱪᱮᱠ ᱢᱮ ᱡᱮ ᱥᱟᱨᱟ ᱫᱤᱱ ᱨᱮ ᱱᱤᱡᱮᱨᱟᱜ ᱠᱩᱥᱤ ᱥᱤᱵᱤᱞ ᱟᱨ ᱥᱟᱹᱜᱟᱹᱭ ᱨᱮ ᱦᱤᱡᱩᱜ ᱟᱱ ᱠᱚ ᱮᱴᱟᱜ ᱡᱤᱣᱤ ᱠᱚᱣᱟᱜ ᱠᱩᱥᱤ ᱥᱤᱵᱤᱞ ᱨᱮᱱᱟᱜ ᱯᱟᱨᱥᱮᱱᱴᱮᱡᱽ ᱛᱤᱱᱟᱹᱜ ᱢᱮᱱᱟᱜᱼᱟ᱾ ᱥᱟᱨᱟᱫᱤᱱ ᱨᱮ ᱵᱷᱮᱜᱟᱨ ᱵᱷᱮᱜᱟᱨ ᱡᱤᱣᱤ ᱠᱚ ᱥᱟᱶ ᱛᱚᱯᱚᱞ ᱦᱩᱭᱩᱜᱼᱟ᱾ ᱚᱱᱟᱨᱮ ᱪᱮᱠ ᱢᱮ ᱡᱮ ᱥᱟᱨᱟ ᱫᱤᱱ ᱨᱮ ᱱᱤᱡᱮᱨᱟᱜ ᱠᱩᱥᱤ ᱥᱤᱵᱤᱞ ᱟᱨ ᱥᱟᱹᱜᱟᱹᱭ ᱨᱮ ᱦᱤᱡᱩᱜ ᱟᱱ ᱠᱚ ᱮᱴᱟᱜ ᱡᱤᱣᱤ ᱠᱚᱣᱟᱜ ᱠᱩᱥᱤ ᱥᱤᱵᱤᱞ ᱨᱮᱱᱟᱜ ᱯᱟᱨᱥᱮᱱᱴᱮᱡᱽ ᱛᱤᱱᱟᱹᱜ ᱢᱮᱱᱟᱜᱼᱟ᱾ ᱠᱩᱥᱤ ᱨᱮᱱᱟᱜ ᱱᱤᱥᱟᱹᱱᱤ ᱱᱤᱡᱮ ᱦᱚᱸ ᱢᱚᱱᱮ ᱠᱷᱚᱱ ᱨᱟᱣᱟᱞ ᱟᱨ ᱠᱩᱥᱤ ᱛᱟᱦᱮᱱᱟ ᱟᱨ ᱮᱴᱟᱜ ᱠᱚᱦᱚᱸ ᱠᱩᱥᱤ ᱠᱚ ᱛᱟᱦᱮᱱᱟ᱾ ᱠᱩᱥᱤ ᱨᱮᱱᱟᱜ ᱱᱤᱥᱟᱹᱱᱤ ᱜᱮ ᱠᱟᱱᱟ ᱱᱤᱡᱮ ᱦᱚᱸ ᱢᱚᱱᱮ ᱠᱷᱚᱱ ᱨᱟᱣᱟᱞ ᱟᱨ ᱠᱩᱥᱤ ᱛᱟᱦᱮᱱᱟ ᱟᱨ ᱮᱴᱟᱜ ᱠᱚᱦᱚᱸ ᱠᱩᱥᱤ ᱠᱚ ᱛᱟᱦᱮᱱᱟ᱾ ᱥᱟᱹᱜᱟᱹᱭ ᱨᱮᱱᱟᱜ ᱥᱟᱨᱪᱟ ᱛᱮᱫ ᱢᱮᱱᱮᱫ ᱠᱩᱥᱤ, ᱱᱚᱣᱟ ᱜᱮ ᱥᱟᱹᱜᱟᱹᱭ ᱨᱮᱱᱟᱜ ᱥᱟᱨᱪᱟ ᱟᱨ ᱥᱟᱯᱷᱟᱭ ᱠᱟᱱᱟ᱾ ᱚᱱᱟ ᱛᱮᱠᱚ ᱞᱟᱹᱭᱟ, ᱥᱟᱨᱪᱟ ᱛᱚ ᱢᱤᱴᱷᱟᱹ ᱵᱮᱱᱟᱣ ᱯᱟᱠᱠᱟ᱾ ᱥᱟᱨᱪᱟ ᱯᱩᱨᱟᱹ ᱥᱟᱹᱛ ᱟᱹᱱᱤᱡ ᱫᱚ ᱠᱩᱥᱤᱛᱮ ᱮᱠᱫᱚᱢ ᱮᱱᱮᱡ ᱟᱠᱟᱭ ᱛᱟᱦᱮᱱᱟ᱾ ᱥᱟᱨᱪᱟ ᱯᱩᱨᱟᱹ ᱥᱟᱹᱛ ᱟᱹᱱᱤᱡ ᱫᱚ ᱠᱩᱥᱤᱛᱮ ᱮᱠᱫᱚᱢ ᱮᱱᱮᱡ ᱟᱠᱟᱭ ᱛᱟᱦᱮᱱᱟ᱾ ᱦᱤᱛᱞᱟᱹᱭ, ᱡᱟᱦᱟᱸᱭ ᱡᱟᱦᱟᱸ ᱞᱮᱠᱟᱱᱟᱜ ᱠᱟᱛᱷᱟ ᱨᱮᱜᱮ ᱫᱩᱠ ᱵᱟᱹᱱᱩᱜ ᱛᱟᱭᱟ, ᱩᱱᱤᱜᱮ ᱵᱟᱝ ᱫᱩᱠ ᱟᱱᱟᱜ ᱫᱤᱥᱚᱢ ᱨᱤᱱᱤᱡ ᱵᱤᱱ ᱟᱡᱷᱟᱴ ᱨᱟᱡᱽ ᱠᱟᱱᱟᱭ᱾ ᱡᱟᱦᱟᱸ ᱞᱮᱠᱟᱱᱟᱜ ᱠᱟᱛᱷᱟ ᱨᱮᱜᱮ ᱫᱩᱠ ᱵᱟᱹᱱᱩᱜ ᱛᱟᱭᱟ, ᱩᱱᱤᱜᱮ ᱵᱟᱝ ᱫᱩᱠ ᱟᱱᱟᱜ ᱫᱤᱥᱚᱢ ᱨᱤᱱᱤᱡ ᱵᱤᱱ ᱟᱸᱡᱷᱟᱴ ᱨᱟᱡᱽ ᱠᱟᱱᱟᱭ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾